ᱨᱟᱠᱷᱤ ᱫᱚ ᱱᱟᱦᱟᱜ ᱟᱵᱚᱣᱟᱜ ᱫᱚ ᱵᱟᱝ ᱠᱟᱱᱟ᱾ ᱟᱪᱪᱷᱟ᱾ ᱥᱟᱱ ᱵᱚᱸᱜᱟ ᱠᱩᱱᱟᱹᱢᱤ ᱨᱮ ᱜᱚᱢᱦᱟ ᱠᱟᱱ ᱛᱟᱵᱚᱱᱟ᱾ ᱯᱨᱚᱛᱮᱠ ᱟᱛᱳ ᱨᱮᱜᱮ ᱞᱟᱜᱽᱬᱮ ᱮᱱᱮᱡ ᱦᱩᱭᱩᱜ ᱢᱟ ᱜᱚᱢᱦᱟ ᱨᱮ᱾ ᱟᱪᱪᱷᱟ, ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱡᱟᱣ ᱞᱮᱠᱟ ᱜᱮ ᱛᱮᱦᱮᱧ ᱦᱚᱸ ᱥᱟᱶ ᱨᱮ ᱢᱮᱱᱟᱭᱟ ᱵᱤᱱᱛᱤ ᱜᱩᱨᱩ ᱞᱚᱵᱚ ᱢᱩᱨᱢᱩ᱾ ᱜᱚᱢᱠᱮ ᱢᱟ ᱡᱚᱦᱟᱨ ᱜᱮ᱾ ᱦᱮᱸ ᱢᱟ ᱡᱚᱦᱟᱨ᱾ ᱱᱚᱜᱼᱚᱭ ᱥᱩᱨ ᱫᱤᱱ ᱨᱮᱜᱮ ᱫᱟᱨᱟᱭ ᱠᱟᱱᱟ ᱜᱚᱢᱦᱟ ᱯᱟᱨᱟᱵᱽ ᱥᱮ ᱨᱟᱠᱷᱤ, ᱨᱟᱠᱷᱤ ᱟᱨ ᱱᱚᱜᱼᱚᱭ ᱜᱚᱢᱦᱟ, ᱱᱚᱣᱟ ᱨᱮᱱᱟᱜ ᱡᱟᱦᱟᱱᱟᱜ ᱢᱤᱞ ᱢᱮᱱᱟᱜᱼᱟ ᱥᱮ ᱪᱮᱫ? ᱱᱚᱣᱟ ᱵᱟᱠᱷᱨᱟ ᱛᱮ ᱢᱤᱫ ᱵᱟᱨ ᱠᱟᱛᱷᱟ ᱞᱟᱹᱭ ᱛᱟᱞᱟᱝ ᱢᱮ ᱠᱷᱟᱱ᱾ ᱥᱮ ᱢᱤᱫ ᱜᱮᱭᱟ ᱱᱚᱣᱟ ᱫᱚ? ᱡᱚᱛᱷᱟᱛ ᱠᱟᱛᱷᱟ ᱠᱟᱱ ᱜᱮᱭᱟ᱾ ᱟᱫᱚ ᱨᱟᱠᱷᱤ ᱫᱚ ᱱᱟᱦᱟᱜ ᱟᱵᱚᱣᱟᱜ ᱫᱚ ᱵᱟᱝ ᱠᱟᱱᱟ᱾ ᱟᱪᱪᱷᱟ᱾ ᱟᱵᱚᱣᱟᱜ ᱫᱚ ᱥᱟᱱ ᱵᱚᱸᱜᱟ ᱠᱩᱱᱟᱹᱢᱤ ᱨᱮ ᱜᱚᱢᱦᱟ ᱠᱟᱱ ᱛᱟᱵᱚᱱᱟ᱾ ᱜᱚᱢᱦᱟ᱾ ᱟᱫᱚ ᱟᱥᱟᱲ ᱥᱟᱱ ᱫᱚ ᱦᱟᱸᱜ ᱪᱟᱥ ᱫᱤᱱ ᱠᱟᱱᱟ ᱛᱚ᱾ ᱟᱫᱚ ᱚᱱᱟ ᱠᱩᱱᱟᱹᱢᱤ ᱨᱮᱫᱚ ᱟᱵᱚ ᱦᱟᱸᱜ ᱵᱟᱵᱚᱱ ᱠᱟᱹᱢᱤᱭᱟ᱾ ᱱᱚᱝᱠᱟ ᱢᱤᱫᱴᱟᱝ ᱠᱟᱹᱦᱱᱤ ᱢᱮᱱᱟᱜᱼᱟ, ᱠᱟᱹᱲᱩ ᱟᱨ ᱠᱩᱭᱞᱤᱭᱟᱜ᱾ ᱚᱱᱟ ᱠᱟᱹᱦᱱᱤ ᱦᱟᱸᱜ ᱱᱚᱣᱟ ᱨᱮᱫᱚ ᱵᱟᱝ ᱥᱟᱵᱼᱟ, ᱯᱚᱨᱮ ᱵᱷᱤᱰᱤᱭᱳ ᱞᱟᱝ ᱵᱮᱱᱟᱣᱟ᱾ ᱟᱫᱚ ᱤᱱᱟᱹ ᱦᱤᱞᱳᱜ ᱫᱚ ᱵᱟᱠᱚ ᱠᱟᱹᱢᱤᱭᱟ ᱥᱟᱱᱛᱟᱲ ᱦᱚᱲ ᱫᱚ ᱵᱟᱹᱫᱽ ᱠᱷᱮᱛ ᱨᱮ᱾ ᱟᱪᱪᱷᱟ᱾ ᱚᱲᱟᱜ ᱫᱩᱣᱟᱹᱨ ᱠᱚ ᱜᱮᱡ ᱜᱩᱨᱤᱡᱟ, ᱞᱩᱜᱽᱲᱤ ᱞᱟᱯᱚ ᱠᱚ ᱛᱤᱠᱤ ᱥᱚᱵᱚᱫᱟ, ᱟᱨ ᱡᱤᱞ ᱦᱟᱹᱠᱩ ᱠᱚ ᱥᱮᱸᱫᱽᱨᱟᱭᱟ᱾ ᱚᱠᱚᱭ ᱫᱚ ᱥᱤᱢᱮ ᱜᱚᱡ ᱠᱚᱣᱟ, ᱚᱠᱚᱭ ᱫᱚ ᱥᱩᱠᱨᱤ ᱜᱚᱡ ᱠᱚ ᱠᱷᱟᱱᱮ ᱥᱩᱠᱨᱤ ᱡᱤᱞᱮ ᱠᱤᱨᱤᱧ ᱟᱹᱜᱩᱭᱟ, ᱜᱚᱸᱜᱷᱟ ᱠᱚ ᱞᱮᱴᱚ ᱠᱚᱣᱟ, ᱟᱪᱪᱷᱟ, ᱛᱟᱞᱮ ᱠᱚ ᱯᱤᱴᱷᱟᱹᱭᱟ᱾ ᱤᱱᱟᱹ ᱦᱤᱞᱳᱜ ᱠᱚ ᱡᱚᱢ ᱧᱩᱭᱟᱠᱚ ᱢᱚᱡᱽ ᱛᱮ ᱡᱚᱛᱚ ᱢᱤᱫᱴᱷᱮᱱ ᱛᱟᱦᱮᱸ ᱠᱟᱛᱮ᱾ ᱟᱨ ᱥᱤᱸᱜᱟᱹᱲ ᱵᱮᱲᱟ ᱫᱚ ᱞᱟᱜᱽᱬᱮ ᱠᱚ ᱮᱱᱮᱡᱟ᱾ ᱟᱨ ᱦᱟᱯᱲᱟᱢ ᱠᱚᱦᱚᱸ ᱠᱚ ᱦᱤᱨᱤᱡ ᱯᱟᱹᱥᱤᱨ ᱟᱠᱚᱣᱟ ᱨᱟᱱ ᱫᱟᱜ ᱠᱩᱥᱩᱞ ᱫᱟᱜ᱾ ᱟᱪᱪᱷᱟ᱾ ᱱᱚᱣᱟ ᱦᱩᱭᱩᱜ ᱠᱟᱱᱟ ᱜᱚᱢᱦᱟ᱾ ᱟᱪᱪᱷᱟ, ᱱᱤᱛᱚᱜ ᱱᱚᱣᱟ ᱢᱮᱱᱠᱷᱟᱱ ᱟᱫᱚ ᱚᱱᱟ ᱨᱟᱠᱷᱤᱢ ᱡᱟᱦᱟᱸᱢ ᱞᱟᱹᱭᱮᱫ ᱛᱟᱦᱮᱸᱫ, ᱟᱪᱪᱷᱟ, ᱦᱳᱭ᱾ ᱨᱟᱠᱷᱤ ᱫᱚ ᱠᱤᱱᱛᱩ ᱫᱤᱠᱩᱣᱟᱜ ᱠᱟᱱᱟ, ᱵᱟᱝᱜᱟᱞᱤ ᱠᱚᱣᱟᱜ ᱠᱟᱱᱟ᱾ ᱟᱪᱪᱷᱟ᱾ ᱟᱫᱚ ᱵᱟᱰᱟᱭ ᱢᱟ ᱦᱟᱸᱜ ᱵᱟᱹᱱᱩᱜᱼᱟ, ᱮᱱᱦᱚᱸ ᱡᱟᱦᱟᱸ ᱩᱰᱟᱹᱝ ᱵᱟᱰᱟᱭ ᱢᱮᱱᱟᱜᱼᱟ ᱱᱚᱣᱟ ᱠᱟᱱᱟ ᱡᱮ ᱱᱚᱣᱟ ᱨᱟᱠᱷᱤ ᱫᱚ ᱵᱟᱝᱢᱟ ᱱᱚᱣᱟ ᱫᱚ ᱟᱹᱰᱤ ᱥᱮᱫᱟᱭ ᱨᱮᱱᱟᱜ ᱫᱚ ᱵᱟᱝᱜᱟᱞᱤᱭᱟᱜ ᱦᱚᱸ ᱵᱟᱝ ᱠᱟᱱ ᱛᱟᱠᱚᱣᱟ᱾ ᱠᱚᱵᱤᱜᱩᱨᱩ ᱨᱚᱵᱤᱱᱫᱨᱚᱱᱟᱛᱷ ᱴᱷᱟᱹᱠᱩᱨ ᱱᱚᱣᱟ ᱫᱚᱭ ᱮᱛᱚᱦᱚᱵ ᱟᱠᱟᱫᱟ᱾ ᱟᱪᱪᱷᱟ᱾ ᱪᱮᱫᱟᱜ? ᱱᱚᱣᱟ ᱫᱚ ᱵᱚᱭᱦᱟ ᱵᱩᱦᱤᱱ ᱛᱟᱞᱟᱨᱮ ᱥᱩᱞᱩᱠ ᱟᱨ ᱫᱩᱞᱟᱹᱲ ᱛᱟᱦᱮᱸ ᱞᱟᱹᱜᱤᱫ ᱛᱮ ᱨᱟᱠᱷᱤ ᱵᱚᱱᱫᱷᱚᱱ᱾ ᱟᱪᱪᱷᱟ᱾ ᱠᱩᱲᱤ ᱜᱤᱫᱽᱨᱟᱹ ᱵᱟᱨᱮᱛ ᱛᱮᱫ ᱴᱷᱮᱱ ᱥᱮ ᱫᱟᱫᱟ ᱛᱮᱫᱟᱜ ᱛᱤᱨᱮ ᱨᱟᱠᱷᱤ ᱛᱚᱞᱟᱭ, ᱚᱱᱟ ᱦᱩᱭᱩᱜ ᱠᱟᱱᱟ ᱨᱟᱠᱷᱤ ᱵᱚᱱᱫᱷᱚᱱ᱾ ᱟᱪᱪᱷᱟ, ᱟᱪᱪᱷᱟ᱾ ᱛᱟᱦᱞᱮ ᱨᱟᱠᱷᱤ ᱫᱚ ᱦᱩᱭᱩᱜ ᱠᱟᱱᱟ ᱫᱤᱠᱩᱣᱟᱜ, ᱜᱚᱢᱦᱟ ᱫᱚ ᱦᱩᱭᱩᱜ ᱠᱟᱱᱟ ᱟᱵᱚ ᱥᱟᱱᱛᱟᱲᱟᱜ᱾ ᱟᱪᱪᱷᱟ᱾ ᱛᱚ ᱱᱚᱰᱮ ᱱᱤᱛ ᱧᱮᱞᱚᱜ ᱠᱟᱱ ᱜᱮᱭᱟ ᱟᱵᱚ ᱥᱟᱱᱛᱟᱲ ᱜᱤᱫᱽᱨᱟᱹ ᱠᱚᱦᱚᱸ ᱱᱚᱣᱟ ᱨᱟᱹᱠᱷᱤ ᱠᱚ ᱛᱚᱞᱮᱫ ᱜᱮᱭᱟ ᱱᱟᱦᱟᱜ᱾ ᱟᱫᱚ ᱱᱤᱛ ᱱᱚᱣᱟ ᱛᱚᱞ ᱨᱮ ᱠᱳᱱᱳ ᱟᱵᱚ ᱥᱟᱶᱛᱟ ᱨᱮᱱᱟᱜ ᱮᱯᱷᱮᱠᱴ ᱥᱮ ᱚᱥᱩᱵᱤᱫᱷᱟ ᱱᱚᱝᱠᱟ ᱫᱚ ᱯᱟᱞᱮᱱ ᱵᱟᱭ ᱦᱩᱭᱩᱜ ᱫᱚᱢᱮ ᱫᱚ ᱠᱟᱱᱟ ᱡᱟᱹᱱᱤᱡ᱾ ᱦᱮᱸ, ᱟᱹᱰᱤ ᱡᱳᱨ ᱜᱮ ᱦᱩᱭᱩᱜᱼᱟ, ᱦᱩᱭᱩᱜᱼᱟ, ᱦᱩᱭᱩᱜᱼᱟ᱾ ᱟᱨ ᱱᱚᱣᱟ ᱨᱟᱹᱠᱷᱤ ᱛᱚᱞ ᱫᱚ ᱥᱟᱱᱛᱟᱲ ᱛᱟᱞᱟ ᱨᱮᱫᱚ ᱟᱹᱰᱤ ᱞᱟᱦᱟ ᱫᱚ ᱵᱟᱝ ᱛᱟᱦᱮᱸ ᱠᱟᱱᱟ᱾ ᱟᱪᱪᱷᱟ᱾ ᱱᱤᱡᱮᱨᱟᱜ ᱩᱭᱦᱟᱹᱨ ᱛᱤᱭᱳᱜ ᱜᱮ ᱟᱞᱮ ᱥᱚᱢᱚᱭ ᱫᱚ ᱨᱟᱹᱠᱷᱤ ᱠᱚᱫᱚ ᱵᱟᱲᱟᱭ ᱦᱚᱸ ᱵᱟᱞᱮ ᱵᱟᱲᱟᱭᱟ, ᱛᱚᱞ ᱦᱚᱸ ᱵᱟᱞᱮ ᱛᱚᱞᱟ᱾ ᱛᱚ ᱱᱤᱛᱚᱜ ᱧᱮᱞᱚᱜ ᱠᱟᱱᱟ ᱟᱛᱳ ᱚᱲᱟᱜ ᱨᱮᱱᱟᱜ ᱫᱚᱠᱟᱱ ᱠᱚᱨᱮ ᱨᱟᱹᱠᱷᱤ ᱛᱮ ᱯᱮᱨᱮᱡ ᱟᱠᱟᱱᱟ, ᱟᱨ ᱡᱚᱛᱚ ᱜᱤᱫᱽᱨᱟᱹ ᱜᱮ ᱦᱟᱸᱜ ᱨᱟᱹᱠᱷᱤ ᱠᱚ ᱛᱚᱞ ᱡᱚᱝᱟ᱾ ᱟᱫᱚ ᱱᱚᱣᱟᱛᱮ ᱵᱟᱹᱲᱤᱡᱚᱜᱼᱟ ᱫᱚ ᱱᱚᱣᱟ ᱡᱮ ᱟᱵᱚ ᱛᱚ ᱵᱷᱤᱱᱟᱹ ᱵᱷᱤᱱᱟᱹ ᱡᱟᱹᱛᱤ ᱠᱟᱱᱟ ᱵᱚᱱ, ᱵᱷᱤᱱᱟᱹ ᱵᱷᱤᱱᱟᱹ ᱟᱵᱚᱣᱟᱜ ᱫᱷᱚᱨᱚᱢ ᱨᱮᱱᱟᱜ ᱠᱟᱹᱢᱤ ᱦᱚᱨᱟ ᱢᱮᱱᱟᱜᱼᱟ᱾ ᱚᱱᱟ ᱫᱤᱱ ᱜᱤᱧ ᱞᱟᱹᱭ ᱞᱮᱠᱟ ᱡᱮ ᱡᱟᱦᱟᱸ ᱠᱚᱨᱢᱚ, ᱪᱟᱹᱠᱨᱤ, ᱵᱮᱵᱽᱥᱟ, ᱪᱟᱥᱵᱟᱥ, ᱱᱚᱣᱟ ᱛᱮᱫᱚ ᱫᱷᱚᱨᱢᱚ ᱫᱚ ᱵᱟᱝ ᱱᱚᱥᱴᱚᱜᱼᱟ᱾ ᱠᱤᱱᱛᱩ ᱚᱱᱟ ᱵᱟᱫ ᱛᱮ ᱡᱟᱦᱟᱸ ᱫᱷᱚᱨᱚᱢ ᱠᱟᱹᱢᱤ, ᱟᱪᱪᱷᱟ᱾ ᱱᱚᱜᱼᱚᱭ ᱡᱮᱢᱚᱱ ᱨᱟᱹᱠᱷᱤ ᱡᱩᱫᱤ ᱦᱟᱸᱜ ᱵᱚᱱ ᱛᱚᱞᱟ ᱟᱵᱚ ᱥᱟᱱᱛᱟᱲ, ᱛᱟᱦᱞᱮ ᱫᱷᱤᱱᱟᱹᱝ ᱦᱤᱞᱳᱜ ᱢᱟᱹᱱᱢᱤ ᱠᱚ ᱞᱟᱹᱭᱟ ᱡᱮ ᱩᱱᱠᱩ ᱪᱮᱫ ᱞᱮᱠᱟ ᱨᱟᱹᱠᱷᱤ ᱠᱚ ᱛᱚᱞᱟ, ᱟᱯᱮ ᱦᱚᱸ ᱚᱱᱠᱟ ᱜᱮ ᱨᱟᱹᱠᱷᱤ ᱯᱮ ᱛᱚᱞ ᱮᱫᱟ, ᱛᱟᱦᱞᱮ ᱟᱯᱮ ᱫᱚ ᱩᱱᱠᱩ ᱨᱮᱱ ᱠᱟᱱ ᱜᱮᱭᱟ ᱯᱮ᱾ ᱟᱪᱪᱷᱟ᱾ ᱟᱵᱚᱣᱟᱜ ᱩᱯᱨᱩᱢ ᱟᱫᱚᱜᱼᱟ᱾ ᱵᱟᱝ ᱜᱚᱢᱠᱮ, ᱟᱫᱚ ᱚᱱᱟ ᱛᱚ ᱢᱤᱫᱴᱟᱝ ᱥᱟᱢᱟᱱᱱᱚ ᱢᱤᱫᱴᱟᱝ ᱥᱩᱛᱟᱹᱢ ᱛᱟᱱᱟᱜ ᱜᱮ ᱠᱟᱱ ᱠᱷᱟᱱ, ᱟᱫᱚ ᱱᱚᱣᱟᱛᱮ ᱟᱵᱚᱱᱟᱜ ᱩᱯᱨᱩᱢ ᱟᱫᱚᱜ ᱞᱮᱠᱟ ᱱᱚᱝᱠᱟ ᱫᱚ ᱯᱟᱞᱮᱱ᱾ ᱟᱫᱚ ᱟᱹᱰᱤ ᱦᱟᱦᱟᱲᱟ ᱜᱮ ᱵᱩᱡᱷᱟᱹᱜᱼᱟ ᱡᱮ ᱱᱚᱣᱟ ᱫᱚ ᱪᱮᱫ ᱪᱤᱠᱟᱹ ᱜᱚᱫᱚᱜᱼᱟ, ᱦᱮᱸ ᱥᱮ ᱵᱟᱝ? ᱦᱳᱭ, ᱦᱳᱭ, ᱦᱳᱭ᱾ ᱛᱚ ᱢᱮᱱᱠᱷᱟᱱ ᱱᱚᱝᱠᱟ ᱠᱟᱛᱮ ᱜᱮ ᱟᱵᱚ ᱱᱤᱛᱚᱜ ᱡᱟᱦᱟᱸ ᱵᱚᱱ ᱧᱮᱞᱮᱫ ᱠᱚᱣᱟ ᱫᱤᱥᱚᱢ ᱨᱮ ᱡᱮ ᱠᱷᱨᱤᱥᱴᱟᱱ ᱟᱠᱟᱱᱟ ᱠᱚ, ᱛᱩᱲᱩᱠ ᱠᱟᱱᱟ ᱠᱚ, ᱚᱱᱟ ᱠᱟᱹᱡ ᱠᱟᱹᱡ ᱛᱮᱜᱮ ᱠᱚ ᱪᱮᱧᱡᱽ ᱤᱫᱤᱭ ᱠᱟᱱᱟ᱾ ᱪᱮᱫ ᱞᱮᱠᱟ ᱠᱟᱹᱡ ᱠᱟᱹᱡ ᱛᱮ? ᱟᱪᱪᱷᱟ, ᱟᱪᱪᱷᱟ᱾ ᱢᱤᱫᱴᱟᱝ ᱡᱟᱦᱟᱸ ᱠᱚᱨᱮ ᱫᱷᱟᱝᱠᱚᱲ ᱢᱮᱱᱟᱜᱼᱟ, ᱰᱷᱮᱠᱚᱡ ᱠᱚᱞ, ᱚᱸᱰᱮ ᱧᱮᱞ ᱢᱮ, ᱥᱤᱢᱮᱱᱴ ᱛᱮᱠᱚ ᱯᱞᱟᱥᱴᱟᱨ ᱟᱠᱟᱫᱟ᱾ ᱦᱳᱭ᱾ ᱟᱨ ᱫᱟᱜ ᱞᱩ ᱵᱚᱱ ᱪᱟᱞᱟᱜ ᱠᱟᱱᱟ ᱦᱟᱥᱟ ᱨᱮᱱᱟᱜ ᱴᱷᱤᱞᱤ ᱛᱮ᱾ ᱢᱮᱱᱠᱷᱟᱱ ᱦᱟᱥᱟ ᱨᱮᱱᱟᱜ ᱴᱷᱤᱞᱤ ᱫᱤᱱᱟᱹᱢ ᱫᱚᱦᱚ ᱫᱚᱦᱚ ᱛᱮ, ᱟᱨ ᱵᱟᱝ ᱚᱱᱟ ᱫᱷᱟᱝᱠᱚᱲ ᱨᱮᱱᱟᱜ ᱫᱟᱜ ᱡᱚᱨᱚ ᱡᱚᱨᱚ ᱛᱮ ᱧᱮᱞᱟᱢ ᱚᱱᱟ ᱥᱤᱢᱮᱱᱴ ᱦᱚᱸ ᱥᱤᱢᱮᱱᱴ ᱰᱷᱚᱲᱟ ᱟᱠᱟᱱᱟ᱾ ᱰᱷᱚᱲᱟ ᱟᱠᱟᱱᱟ, ᱦᱳᱭ᱾ ᱩᱱᱟᱹᱜ ᱥᱚᱠᱛᱚᱣᱟ᱾ ᱚᱱᱠᱟ ᱫᱚ ᱧᱮᱞ ᱵᱟᱲᱟ ᱟᱠᱟᱱ ᱜᱮᱭᱟ, ᱦᱮᱸ᱾ ᱛᱟᱦᱞᱮ ᱚᱱᱠᱟ ᱜᱮ ᱱᱟᱦᱟᱜ ᱱᱚᱜᱼᱚᱭ ᱛᱮᱦᱮᱧ ᱫᱚᱵᱚᱱ ᱞᱟᱹᱭᱫᱟ ᱥᱩᱛᱟᱹᱢ ᱵᱚᱱ ᱛᱚᱞᱟ᱾ ᱡᱟᱢᱟᱭ ᱥᱚᱥᱴᱤ ᱨᱮ ᱡᱟᱢᱟᱭ ᱜᱚᱢᱠᱮᱧ ᱡᱚᱢ ᱦᱚᱪᱚᱭᱮᱭᱟ᱾ ᱦᱳᱭ᱾ ᱫᱟᱸᱥᱟᱭ ᱮᱱᱮᱡ ᱵᱟᱫ ᱵᱟᱝ ᱠᱟᱛᱮ ᱫᱩᱨᱜᱟᱹ ᱯᱩᱡᱟᱹ ᱧᱮᱞᱤᱧ ᱪᱟᱞᱟᱜᱼᱟ᱾ ᱥᱚᱦᱨᱟᱭ ᱵᱟᱝ ᱠᱟᱛᱮ ᱠᱟᱹᱞᱤ ᱯᱩᱡᱟᱹ ᱠᱷᱟᱱ ᱮᱠᱫᱚᱢ ᱡᱷᱤᱞ ᱡᱷᱚᱞ ᱢᱟᱨᱥᱟᱞ᱾ ᱛᱟᱦᱞᱮ ᱵᱟᱹᱭ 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 ᱛᱮ ᱟᱵᱚ ᱫᱚ ᱦᱚᱲ ᱠᱷᱚᱱ ᱫᱚᱵᱚᱱ ᱫᱤᱠᱩᱜᱼᱟ᱾ ᱟᱪᱪᱷᱟ᱾ ᱟᱫᱚ ᱩᱱ ᱫᱚ ᱫᱤᱠᱩ ᱨᱮᱱ ᱵᱚᱸᱜᱟ ᱵᱚᱱ ᱥᱮᱵᱟ ᱠᱚᱣᱟ, ᱟᱨ ᱫᱤᱠᱩ ᱛᱮᱜᱮ ᱵᱚᱱ ᱨᱚᱲᱟ᱾ ᱟᱫᱚ ᱡᱟᱦᱟᱸ ᱥᱮᱱᱥᱟᱥ ᱠᱚᱨᱮ ᱥᱮ ᱢᱟᱱᱮ ᱪᱮᱫ ᱠᱚ ᱞᱟᱹᱭᱟ, ᱢᱤᱫᱴᱟᱝ ᱤᱭᱟᱹ ᱢᱮᱱᱟᱜᱼᱟ, ᱥᱟᱝᱥᱠᱨᱤᱛᱤᱠ ᱢᱟᱱᱮ ᱵᱤᱵᱷᱟᱜᱽ ᱢᱮᱱᱟᱜᱼᱟ᱾ ᱚᱸᱰᱮ ᱥᱟᱱᱟᱢ ᱫᱷᱚᱨᱢᱚ ᱦᱚᱲᱟᱜ ᱥᱟᱝᱥᱠᱨᱤᱛᱤᱠ ᱨᱮᱠᱚᱨᱰ ᱛᱟᱦᱮᱱᱟ᱾ ᱟᱪᱪᱷᱟ, ᱟᱪᱪᱷᱟ᱾ ᱛᱟᱦᱞᱮ ᱟᱵᱚᱣᱟᱜ ᱟᱨ ᱩᱱᱠᱩᱣᱟᱜ ᱢᱟᱛᱚ ᱢᱤᱫ ᱜᱮᱭᱟ ᱛᱚ᱾ ᱛᱟᱦᱞᱮᱢ ᱫᱤᱠᱩᱭᱮᱱᱟ᱾ ᱛᱟᱦᱞᱮ ᱚᱱᱟ ᱛᱮᱫᱚ ᱢᱤᱫᱴᱟᱝ ᱥᱩᱛᱟᱹᱢ ᱦᱚᱸ ᱟᱵᱚᱣᱟᱜ ᱛᱟᱞᱚᱢ ᱯᱟᱨᱚᱢ ᱵᱟᱝ ᱫᱚᱨᱠᱟᱨ ᱛᱟᱵᱚᱱ᱾ ᱟᱪᱪᱷᱟ, ᱟᱪᱪᱷᱟ᱾ ᱡᱮ ᱨᱟᱹᱠᱷᱤ ᱟᱵᱚᱣᱟᱜ ᱵᱟᱝ ᱠᱟᱱᱟ, ᱵᱟᱝ ᱠᱟᱱᱟ᱾ ᱵᱟᱝ ᱠᱟᱱᱟ, ᱵᱟᱝ᱾ ᱟᱨ ᱵᱟᱠᱷᱟᱱ ᱚᱱᱮ ᱪᱤᱠᱟᱹ ᱜᱚᱫᱚᱜ ᱪᱚ᱾ ᱚᱦ, ᱚᱸᱰᱮ ᱫᱩᱨᱜᱟᱹ ᱯᱩᱡᱟᱹ ᱦᱩᱭᱩᱜ ᱠᱟᱱᱟ, ᱧᱮᱞ ᱠᱷᱟᱱ ᱪᱤᱠᱟᱹ ᱜᱚᱫᱚᱜᱼᱟ᱾ ᱠᱤᱱᱛᱩ ᱫᱩᱨᱜᱟᱹ ᱯᱩᱡᱟᱹ ᱨᱮᱱᱟᱜ ᱢᱟᱱᱮ ᱡᱩᱫᱤ ᱡᱟᱦᱟᱸᱭ ᱵᱩᱡᱷᱟᱹᱣᱟᱭ, ᱡᱮ ᱤᱧᱤᱡ ᱦᱟᱯᱲᱟᱢ ᱠᱚ ᱜᱚᱡ ᱟᱠᱟᱫᱮᱭᱟ ᱡᱟᱦᱟᱸᱭ, ᱚᱸᱰᱮ ᱪᱟᱞᱟᱣ ᱠᱟᱛᱮᱧ ᱡᱚᱦᱟᱨ ᱮᱫᱟ, ᱛᱤᱱᱟᱹᱜ ᱚᱱᱟ ᱯᱟᱯ ᱠᱟᱹᱢᱤ ᱠᱟᱱᱟ, ᱚᱱᱟ ᱠᱚ ᱡᱟᱦᱟᱸᱭ ᱡᱩᱫᱤ ᱵᱩᱡᱷᱟᱹᱣᱟᱭ, ᱛᱟᱦᱞᱮ ᱠᱷᱟᱱ ᱩᱱᱤ ᱫᱚ ᱵᱟᱭ ᱪᱟᱞᱟᱜᱼᱟ᱾ ᱢᱮᱱᱠᱷᱟᱱ ᱚᱱᱟ ᱠᱚ ᱵᱟᱵᱚᱱ ᱵᱩᱡᱷᱟᱹᱣ ᱠᱟᱫ ᱛᱮ ᱟᱵᱚᱣᱟᱜ ᱞᱮᱠᱟ ᱵᱚᱱ ᱢᱚᱱᱮᱭᱮᱫᱟ ᱫᱩᱨᱜᱟᱹ ᱯᱩᱡᱟᱹ, ᱟᱵᱚᱣᱟᱜ ᱞᱮᱠᱟ ᱵᱚᱱ ᱢᱚᱱᱮᱭᱮᱫᱟ ᱠᱟᱹᱞᱤ ᱯᱩᱡᱟᱹ, ᱟᱪᱪᱷᱟ, ᱟᱪᱪᱷᱟ᱾ ᱟᱵᱚᱣᱟᱜ ᱞᱮᱠᱟ ᱵᱚᱱ ᱢᱚᱱᱮᱭᱮᱫᱟ ᱵᱤᱥᱥᱚᱠᱚᱨᱢᱟ ᱯᱩᱡᱟᱹ᱾ ᱛᱟᱦᱞᱮ ᱚᱱᱠᱟ ᱨᱚᱠᱚᱢ ᱛᱮ ᱱᱚᱣᱟ ᱨᱟᱹᱠᱷᱤ ᱦᱚᱸ ᱟᱵᱚᱣᱟᱜ ᱵᱟᱝ ᱠᱟᱱᱟ᱾ ᱡᱩᱫᱤ ᱚᱸᱰᱮ ᱵᱚᱱ ᱦᱮᱣᱟᱜᱼᱟ, ᱛᱟᱦᱞᱮ ᱢᱤᱫ ᱫᱤᱱ ᱦᱤᱞᱳᱜ ᱟᱵᱚᱣᱟᱜ ᱚᱥᱛᱤᱛᱛᱚ, ᱟᱵᱚᱣᱟᱜ ᱟᱭᱰᱮᱱᱴᱤᱴᱤ, ᱟᱵᱚᱣᱟᱜ ᱩᱯᱨᱩᱢ, ᱟᱵᱚᱣᱟᱜ ᱯᱚᱨᱚᱢᱯᱚᱨᱟ ᱫᱚ ᱟᱫᱚᱜᱼᱟ᱾ ᱟᱫᱚᱜᱼᱟ, ᱟᱪᱪᱷᱟ, ᱟᱪᱪᱷᱟ᱾ ᱚᱱᱟᱛᱮ ᱱᱚᱣᱟ ᱵᱷᱤᱰᱤᱭᱳ ᱱᱚᱰᱮ ᱜᱮᱞᱟᱝ ᱢᱩᱪᱟᱹᱫ ᱠᱷᱟᱱ, ᱫᱤᱥᱚᱢ ᱦᱚᱲ ᱴᱷᱮᱱ ᱱᱚᱣᱟ ᱞᱟᱝ ᱞᱟᱹᱭ ᱟᱠᱚᱣᱟ ᱡᱮ ᱜᱚᱢᱦᱟ ᱨᱮᱫᱚ ᱛᱟᱞᱮ ᱯᱤᱴᱷᱟᱹᱭ ᱯᱮ, ᱜᱚᱸᱜᱷᱟ ᱞᱮᱴᱚ ᱠᱚᱯᱮ, ᱥᱩᱠᱨᱤ ᱡᱤᱞ, ᱥᱤᱢ ᱡᱤᱞ ᱩᱛᱩᱭ ᱯᱮ, ᱚᱲᱟᱜ ᱫᱩᱣᱟᱹᱨ ᱜᱮᱡ ᱜᱩᱨᱤᱡ ᱯᱮ, ᱞᱩᱜᱽᱲᱤ ᱞᱟᱯᱚ ᱛᱤᱠᱤ ᱥᱚᱵᱚᱫ ᱯᱮ, ᱤᱱᱟᱹ ᱫᱚ ᱪᱟᱥ ᱠᱟᱹᱢᱤ ᱫᱚ ᱵᱟᱝ ᱜᱟᱱᱚᱜᱼᱟ ᱚᱱᱟ ᱫᱚ᱾ ᱟᱪᱪᱷᱟ, ᱟᱪᱪᱷᱟ᱾ ᱟᱫᱚ ᱤᱱᱟᱹ ᱦᱤᱞᱳᱜ ᱪᱟᱥ ᱠᱟᱹᱢᱤ ᱪᱮᱫᱟᱜ ᱵᱟᱝ ᱜᱟᱱᱚᱜᱼᱟ, ᱚᱱᱟ ᱦᱚᱸ ᱢᱤᱫᱴᱟᱝ ᱯᱚᱨᱚᱵᱚᱨᱛᱤ ᱵᱷᱤᱰᱤᱭᱳ ᱞᱮ ᱵᱮᱱᱟᱣᱟ᱾ ᱟᱨ ᱟᱹᱭᱩᱵ ᱵᱮᱲᱟ ᱫᱚ ᱯᱨᱚᱛᱛᱮᱠ ᱟᱹᱛᱩ ᱨᱮᱜᱮ ᱞᱟᱜᱽᱬᱮ ᱮᱱᱮᱡ ᱦᱩᱭᱩᱜ ᱢᱟ ᱜᱚᱢᱦᱟ ᱨᱮ᱾ ᱟᱪᱪᱷᱟ᱾ ᱛᱟᱦᱞᱮ ᱠᱷᱟᱱ ᱱᱚᱣᱟ ᱫᱚ ᱡᱟᱦᱟᱸᱭ ᱜᱮ ᱵᱩᱡᱷᱟᱹᱣᱟ ᱡᱮ ᱱᱩᱠᱩ ᱫᱚᱠᱚ ᱥᱟᱱᱛᱟᱲ ᱠᱟᱱᱟ᱾ ᱚᱱᱟ ᱛᱮᱜᱮ ᱱᱩᱠᱩ ᱫᱚ ᱥᱩᱠᱨᱤ ᱡᱤᱞ ᱠᱚ ᱩᱛᱩ ᱠᱟᱫᱟ, ᱚᱱᱟ ᱛᱮᱜᱮ ᱱᱩᱠᱩ ᱫᱚ ᱞᱟᱜᱽᱬᱮ ᱠᱚ ᱮᱱᱮᱡ ᱠᱟᱱᱟ, ᱚᱱᱟ ᱛᱮᱜᱮ ᱱᱩᱠᱩ ᱫᱚ ᱦᱟᱯᱲᱟᱢ ᱠᱚ ᱨᱟᱱ ᱫᱟᱜ ᱠᱚ ᱦᱤᱨᱤᱡ ᱮᱫ ᱠᱚᱣᱟ᱾ ᱟᱪᱪᱷᱟ᱾ ᱛᱟ ᱵᱟᱝ ᱠᱟᱛᱮ ᱡᱩᱫᱤ ᱟᱢ ᱫᱚ ᱨᱟᱹᱠᱷᱤ ᱜᱮᱢ ᱛᱚᱞ ᱠᱮᱫᱟ, ᱛᱟᱦᱞᱮ ᱦᱟᱱᱠᱩ ᱟᱨ ᱱᱩᱠᱩ ᱠᱚ ᱢᱤᱫ ᱮᱱᱟ ᱵᱚᱱ᱾ ᱟᱪᱪᱷᱟ᱾ ᱚᱱᱟ ᱦᱩᱭᱩᱜ ᱠᱟᱱᱟ ᱱᱚᱣᱟ ᱨᱮᱱᱟᱜ ᱠᱟᱛᱷᱟ᱾ ᱦᱳᱭ, ᱟᱫᱚ ᱱᱤᱭᱟᱹ ᱨᱮᱫᱚ ᱦᱟᱸᱜ ᱠᱷᱟᱱ ᱱᱤᱭᱟᱹ ᱜᱷᱟᱹᱲᱤ ᱜᱮᱞᱟᱝ ᱛᱷᱩᱛᱤᱭᱟ ᱱᱚᱣᱟ ᱨᱮᱫᱚ᱾ ᱛᱟᱭᱚᱢ ᱫᱟᱨᱟᱢ ᱵᱷᱤᱰᱤᱭᱳᱧ ᱟᱹᱜᱩᱭ ᱛᱟᱵᱚᱱᱟ ᱡᱮ ᱱᱚᱜᱼᱚᱭ ᱜᱚᱢᱦᱟ ᱨᱮ ᱜᱚᱢᱠᱮ ᱢᱮᱱ ᱠᱮᱫ ᱜᱮᱭᱟᱭ ᱡᱮ ᱵᱟᱹᱫᱽ ᱠᱷᱮᱛ ᱠᱟᱹᱢᱤ ᱠᱚᱫᱚ ᱵᱟᱵᱚ ᱠᱟᱹᱢᱤᱭᱟ᱾ ᱟᱫᱚ ᱪᱮᱫᱟᱜ ᱵᱟᱵᱚ ᱠᱟᱹᱢᱤᱭᱟ, ᱱᱚᱣᱟ ᱵᱟᱠᱷᱨᱟ ᱛᱮᱦᱚᱸ ᱱᱟᱜ ᱠᱷᱟᱱ ᱵᱚᱱ ᱨᱚᱯᱚᱲᱟ᱾ ᱛᱟᱭᱚᱢ ᱫᱟᱨᱟᱢ ᱢᱤᱫᱴᱟᱝ ᱵᱷᱤᱰᱤᱭᱳᱧ ᱟᱹᱜᱩᱭᱮᱫ ᱛᱟᱵᱚᱱᱟ᱾ ᱤᱱᱟᱹ ᱜᱷᱟᱹᱲᱤ ᱢᱟ ᱛᱟᱦᱚᱞᱮ ᱱᱚᱰᱮ ᱜᱮᱞᱟᱝ ᱢᱩᱪᱟᱹᱫᱟ ᱥᱮ? ᱦᱮᱸ, ᱱᱚᱣᱟ ᱫᱚ ᱱᱚᱰᱮ ᱜᱮᱞᱟᱝ ᱢᱩᱪᱟᱹᱫᱟ᱾ ᱛᱟᱦᱚᱞᱮ ᱥᱟᱱᱟᱢ ᱫᱤᱥᱚᱢ ᱦᱚᱲ ᱢᱟ ᱨᱟᱹᱠᱷᱤ ᱟᱨ ᱜᱚᱢᱦᱟ ᱨᱮᱱᱟᱜ ᱵᱷᱮᱫ ᱯᱮ ᱵᱩᱡᱷᱟᱹᱣ ᱠᱮᱫ ᱛᱟᱵᱚᱱᱟ᱾ ᱦᱳᱭ᱾ ᱨᱟᱹᱠᱷᱤ ᱫᱚ ᱟᱵᱚᱣᱟᱜ ᱵᱟᱝ ᱠᱟᱱᱟ᱾ ᱟᱨ ᱡᱮᱦᱮᱛᱩ ᱱᱚᱣᱟ ᱜᱚᱢᱦᱟ ᱯᱚᱨᱚᱵᱽ ᱞᱟᱦᱟ ᱨᱮᱜᱮ ᱱᱚᱣᱟ ᱵᱷᱤᱰᱤᱭᱳ ᱟᱲᱟᱜᱚᱜ ᱠᱟᱱᱟ, ᱚᱠᱚᱭ ᱦᱚᱸ ᱱᱤᱭᱟᱹ ᱫᱷᱟᱣ ᱫᱚ ᱟᱵᱚᱨᱮᱱ ᱜᱤᱫᱽᱨᱟᱹ ᱠᱚ ᱡᱮᱢᱚᱱ ᱨᱟᱹᱠᱷᱤ ᱟᱞᱚ ᱠᱚ ᱛᱚᱞ ᱢᱟ, ᱱᱚᱣᱟ ᱥᱟᱱᱟᱢ ᱦᱚᱲ ᱫᱤᱥᱟᱹ ᱫᱚᱦᱚᱭ ᱛᱟᱵᱚᱱ ᱯᱮ᱾ ᱱᱚᱣᱟ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱱᱚᱰᱮ ᱢᱩᱪᱟᱹᱫ ᱦᱩᱭᱩᱜ ᱠᱟᱱᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾